ᱟᱯᱮ ᱡᱚᱛᱚ ᱠᱚ ᱟᱨ ᱢᱤᱫ ᱫᱷᱟᱣ ᱤᱧᱟᱹᱜ ᱤᱭᱩᱴᱩᱵᱽ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱟᱨᱦᱚᱸ ᱛᱮᱦᱮᱧ ᱟᱯᱮ ᱥᱟᱢᱟᱝ ᱨᱮ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱦᱮᱡ ᱮᱱᱟ᱾ ᱚᱨ ᱱᱚᱣᱟ ᱵᱷᱤᱰᱤᱭᱳ ᱫᱚ ᱵᱟᱲᱟ ᱤᱱᱴᱟᱨᱮᱥᱴᱤᱝ ᱢᱮᱱᱟᱜᱼᱟ, ᱞᱟᱥᱴ ᱦᱟᱹᱵᱤᱡ ᱧᱮᱞ ᱯᱮ᱾ ᱚᱨ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱜᱼᱟ ᱢᱤᱫᱴᱮᱱ ᱥᱟᱱᱛᱷᱟᱞᱤ ᱤᱱᱰᱟᱥᱴᱨᱤ ᱨᱮᱱ ᱚᱱᱠᱟ ᱢᱟᱞᱴᱤ ᱴᱮᱞᱮᱱᱴᱮᱰ ᱠᱚᱲᱟᱣᱟᱜ, ᱡᱟᱦᱟᱸᱭ ᱫᱚ ᱫᱩᱢᱠᱟ ᱡᱮᱞᱟ ᱞᱟᱹᱜᱤᱫ ᱯᱷᱩᱴᱵᱚᱞ ᱟᱨ ᱵᱷᱚᱞᱤᱵᱚᱞ ᱠᱷᱮᱞ ᱠᱟᱱᱟ᱾ ᱩᱱᱤ ᱫᱚ ᱢᱮᱱ ᱠᱮᱭᱟ ᱢᱚᱰᱟᱨᱱ ᱥᱟᱱᱛᱷᱟᱞᱤ ᱨᱚᱠ ᱥᱴᱟᱨ ᱥᱤᱝᱜᱟᱨ ᱟᱨ ᱢᱤᱫᱴᱮᱱ ᱯᱷᱮᱢᱟᱥ ᱥᱤᱝᱜᱟᱨ ᱴᱚᱢ ᱢᱩᱨᱢᱩ ᱨᱮᱱ ᱠᱞᱟᱥᱢᱮᱴ ᱠᱟᱱᱟᱭ, ᱪᱟᱭᱤᱞᱰᱦᱩᱰ ᱯᱷᱨᱮᱱᱰ ᱠᱟᱱᱟᱭ ᱟᱨ ᱢᱤᱫᱴᱮᱱ ᱵᱤᱡᱽᱱᱮᱥ ᱯᱟᱨᱴᱱᱟᱨ ᱠᱟᱱᱟᱭ᱾ ᱢᱚᱰᱟᱨᱱ ᱥᱟᱱᱛᱷᱟᱞᱤ ᱟᱨ ᱴᱨᱮᱰᱤᱥᱚᱱᱟᱞ ᱥᱟᱱᱛᱷᱟᱞᱤ ᱥᱩᱯᱟᱨ ᱦᱤᱨᱳ᱾ ᱵᱤᱞᱠᱩᱞ ᱥᱟᱦᱤ, ᱟᱵᱚ ᱵᱚᱱ ᱜᱟᱞᱢᱟᱨᱟᱜ ᱠᱟᱱᱟ ᱤᱥᱟᱨᱟᱡᱽ ᱢᱩᱨᱢᱩ ᱵᱟᱨᱮᱛᱮ, ᱡᱟᱦᱟᱸᱭ ᱫᱚ ᱥᱟᱱᱛᱷᱟᱞᱤ ᱤᱱᱰᱟᱥᱴᱨᱤ ᱞᱟᱹᱜᱤᱫ ᱮᱠ ᱥᱮ ᱵᱟᱲᱠᱟᱨ ᱮᱠ ᱮᱞᱵᱟᱢ ᱮ ᱮᱢ ᱠᱟᱫᱟ᱾ ᱚᱨ ᱡᱟᱵ ᱩᱱᱤᱭᱟᱜ ᱦᱮᱡ ᱞᱮᱱ ᱛᱟᱭᱟ ᱥᱮᱛᱟᱜ ᱛᱤᱠᱤᱱ ᱪᱟᱸᱫᱚ ᱦᱟᱹᱥᱩᱨ, ᱛᱟᱵ ᱢᱮᱱ ᱠᱮᱭᱟᱢ ᱩᱱᱤᱭᱟᱜ ᱢᱤᱫᱴᱮᱱ ᱥᱟᱱᱛᱷᱟᱞᱤ ᱤᱱᱰᱟᱥᱴᱨᱤ ᱨᱮ ᱢᱤᱫᱴᱮᱱ ᱵᱩᱢ ᱵᱟᱰ ᱮᱱᱴᱨᱤ ᱦᱩᱭᱮᱱ ᱛᱟᱭᱟ᱾ ᱛᱤᱠᱤᱱ ᱪᱟᱸᱫᱚ ᱦᱟᱹᱥᱩᱨ ᱟᱢ ᱜᱤᱧ ᱩᱭᱦᱟᱹᱨ ᱢᱮᱭᱟ, ᱦᱟᱭ᱾ ᱥᱮᱛᱟᱜ ᱛᱤᱠᱤᱱ ᱪᱟᱸᱫᱚ ᱦᱟᱹᱥᱩᱨ ᱟᱢ ᱜᱤᱧ ᱩᱭᱦᱟᱹᱨ ᱢᱮᱭᱟ, ᱦᱟᱭ᱾ ᱯᱟᱹᱠᱩᱨᱮ, ᱯᱟᱹᱠᱩᱨᱮ, ᱟᱢᱟᱜ ᱫᱩᱞᱟᱹᱲ ᱫᱚ ᱛᱟᱢ ᱵᱚᱛᱚᱞ ᱯᱟᱹᱣᱨᱟᱹ᱾ ᱯᱟᱹᱠᱩᱨᱮ, ᱯᱟᱹᱠᱩᱨᱮ, ᱟᱢᱟᱜ ᱫᱩᱞᱟᱹᱲ ᱵᱮᱸᱜᱮᱞ᱾ ᱟᱯᱮ ᱡᱚᱛᱚ ᱠᱚ ᱵᱟᱲᱟᱭ ᱡᱚᱝ ᱞᱟᱹᱜᱤᱫ ᱤᱧ ᱞᱟᱹᱭ ᱯᱮᱭᱟ, ᱤᱥᱟᱨᱟᱡᱽ ᱢᱩᱨᱢᱩ ᱫᱚ ᱫᱩᱢᱠᱟ ᱡᱮᱞᱟ ᱨᱮ ᱛᱟᱦᱮᱱᱟ, ᱡᱷᱟᱲᱠᱷᱚᱸᱰ ᱫᱩᱢᱠᱟ ᱨᱮᱱ ᱠᱟᱱᱟᱭ᱾ ᱠᱳᱣᱟᱞᱤᱯᱷᱤᱠᱮᱥᱚᱱ ᱫᱚ ᱩᱱᱤ 10th ᱮ ᱯᱟᱥ ᱠᱟᱫᱟ ᱥᱮᱱᱴ ᱡᱳᱥᱮᱯᱷ ᱥᱠᱩᱞ ᱫᱩᱢᱠᱟ ᱠᱷᱚᱱ ᱜᱮ, ᱚᱨ 12 ᱨᱮᱱᱟᱜ ᱯᱟᱲᱦᱟᱭ ᱞᱟᱹᱜᱤᱫ ᱫᱚ ᱪᱟᱞᱟᱣ ᱮᱱᱟ DAV school Bokaro steel city, ᱚᱨ ᱜᱨᱮᱡᱩᱭᱮᱥᱚᱱ ᱫᱚ ᱩᱱᱤ ᱫᱩᱢᱠᱟ ᱡᱮᱞᱟ ᱠᱷᱚᱱ ᱜᱮ ᱠᱚᱢᱯᱞᱤᱴ ᱠᱟᱫᱟ᱾ ᱤᱥᱟᱨᱟᱡᱽ ᱢᱩᱨᱢᱩ ᱫᱚ ᱢᱤᱫᱴᱮᱱ ᱢᱟᱞᱴᱤ ᱴᱮᱞᱮᱱᱴᱮᱰ ᱯᱟᱨᱥᱚᱱᱟᱞᱤᱴᱤ ᱣᱟᱞᱟ ᱠᱚᱲᱟ ᱠᱟᱱᱟᱭ᱾ ᱩᱱᱤ ᱫᱚ ᱢᱮᱱ ᱠᱮᱭᱟ ᱢᱤᱫᱴᱮᱱ ᱟᱨᱴᱤᱥᱴ ᱠᱟᱱᱟᱭ, ᱮᱠᱴᱚᱨ ᱦᱚᱸ ᱠᱟᱱᱟᱭ, ᱞᱤᱨᱤᱥᱤᱥᱴ ᱦᱚᱸ ᱠᱟᱱᱟᱭ, ᱩᱱᱤ ᱥᱮᱨᱮᱧ ᱦᱚᱸ ᱚᱞᱟ, ᱰᱤᱨᱮᱠᱴᱚᱨ ᱦᱚᱸ ᱠᱟᱱᱟᱭ, ᱩᱱᱤ ᱵᱚᱦᱩᱛ ᱥᱟᱨᱟ ᱮᱞᱵᱟᱢ ᱮ ᱰᱤᱨᱮᱠᱴ ᱠᱟᱫᱟ, ᱟᱨ ᱢᱤᱫᱴᱮᱱ ᱥᱴᱳᱨᱤ ᱨᱟᱭᱴᱟᱨ ᱦᱚᱸ ᱠᱟᱱᱟᱭ, ᱩᱱᱤ ᱠᱟᱹᱦᱱᱤ ᱦᱚᱸᱭ ᱚᱞᱟ, ᱠᱟᱹᱦᱱᱤ ᱦᱚᱸᱭ ᱚᱞᱟ, ᱟᱨ ᱢᱤᱫᱴᱮᱱ ᱩᱱᱤ ᱯᱚᱭᱮᱴ ᱦᱚᱸ ᱠᱟᱱᱟᱭ, ᱢᱮᱱ ᱠᱮᱭᱟᱢ ᱠᱚᱵᱤ ᱦᱚᱸ ᱠᱟᱱᱟᱭ, ᱟᱨ ᱢᱤᱫᱴᱮᱱ ᱢᱳᱴᱤᱵᱷᱮᱴᱟᱨ ᱦᱚᱸ ᱠᱟᱱᱟᱭ᱾ ᱱᱤᱛᱚᱜ ᱫᱮᱞᱟ ᱵᱚᱱ ᱧᱮᱞᱟ ᱱᱟᱥᱮᱱᱟᱜ ᱤᱥᱟᱨᱟᱡᱽ ᱢᱩᱨᱢᱩᱣᱟᱜ ᱣᱟᱨᱠ ᱮᱠᱥᱯᱤᱨᱤᱭᱮᱱᱥ, ᱠᱟᱹᱢᱤ ᱨᱮᱱᱟᱜ ᱪᱮᱫ ᱪᱮᱫ ᱚᱱᱩᱵᱷᱚᱵ ᱢᱮᱱᱟᱜ ᱛᱟᱭᱟ᱾ ᱢᱮᱱ ᱠᱮᱭᱟᱢ ᱤᱥᱟᱨᱟᱡᱽ ᱢᱩᱨᱢᱩ ᱫᱚ ᱥᱮᱛᱟᱜ ᱛᱤᱠᱤᱱ ᱪᱟᱸᱫᱚ ᱦᱟᱹᱥᱩᱨ ᱟᱢᱜᱤᱧ ᱩᱭᱦᱟᱹᱨ ᱢᱮᱭᱟ, ᱱᱚᱣᱟ ᱨᱮᱫᱚ ᱮᱠᱴᱚᱨ ᱨᱮᱱᱟᱜ ᱨᱳᱞ ᱮ ᱱᱤᱵᱷᱟᱹᱣ ᱠᱟᱫᱟ, ᱢᱤᱫᱴᱮᱱ ᱱᱚᱣᱟ ᱨᱮᱫᱚ ᱞᱤᱰ ᱨᱳᱞ ᱨᱮ ᱢᱮᱱᱟᱭᱟ᱾ ᱟᱨ ᱱᱚᱣᱟ ᱨᱮ ᱵᱷᱤᱭᱩᱥ ᱢᱮᱱ ᱠᱮᱭᱟᱢ 10 ᱢᱤᱞᱤᱭᱚᱱ ᱵᱷᱤᱭᱩᱥ ᱢᱮᱱᱟᱜᱼᱟ, ᱢᱤᱫᱴᱮᱱ ᱡᱚᱵᱚᱨᱡᱚᱥᱛ ᱵᱷᱤᱭᱩᱥ ᱢᱮᱱᱟᱜᱼᱟ᱾ ᱟᱨ ᱱᱚᱣᱟ ᱫᱚ ᱢᱟᱹᱡᱷᱤ ᱦᱟᱲᱟᱢ ᱥᱴᱩᱰᱤᱭᱳ ᱯᱨᱚᱰᱟᱠᱥᱚᱱ ᱯᱟᱦᱴᱟ ᱠᱷᱚᱱ ᱨᱤᱞᱤᱡᱽ ᱞᱮᱱᱟ᱾ ᱴᱚᱢ ᱢᱩᱨᱢᱩ ᱯᱨᱚᱰᱟᱠᱥᱚᱱ ᱠᱷᱚᱱ ᱟᱨ ᱢᱤᱫᱴᱮᱱ ᱵᱷᱤᱰᱤᱭᱳ ᱛᱩᱫ ᱞᱮᱱᱟ ᱫᱩᱞᱟᱹᱲ ᱜᱟᱛᱮ, ᱚᱱᱟ ᱨᱮᱦᱚᱸ ᱞᱤᱨᱤᱠᱥ ᱫᱚ ᱤᱥᱟ ᱨᱟᱡᱽ ᱢᱩᱨᱢᱩ ᱜᱮ ᱮᱢ ᱠᱟᱫᱟᱭ, ᱩᱱᱤ ᱜᱮ ᱚᱞ ᱠᱟᱫᱟ᱾ ᱚᱱᱟᱨᱮ ᱵᱷᱤᱭᱩᱡᱽ ᱞᱟᱜᱽᱵᱷᱟᱜᱽ 1 ᱢᱤᱞᱤᱭᱚᱱ ᱛᱟᱦᱮᱸ ᱠᱟᱱᱟ᱾ ᱚᱱᱟ ᱠᱟᱛᱮ ᱵᱟᱫ ᱟᱨ ᱢᱤᱫᱴᱮᱱ ᱡᱚᱵᱚᱨᱡᱚᱥᱛ ᱦᱤᱴ ᱦᱮᱡ ᱮᱱᱟ ᱴᱚᱢ ᱢᱩᱨᱢᱩ ᱯᱨᱚᱰᱟᱠᱥᱚᱱ ᱠᱷᱚᱱ ᱜᱮ᱾ ᱚᱱᱟ ᱫᱚ ᱛᱟᱦᱮᱸ ᱠᱟᱱᱟ ᱮᱥᱮᱞ ᱠᱩᱲᱤ᱾ ᱦᱟᱹᱱᱤ ᱮᱥᱮᱞ ᱠᱩᱲᱤ ᱫᱚ ᱧᱮᱞᱮ ᱛᱤᱧ ᱯᱮᱭᱟ᱾ ᱱᱚᱣᱟ ᱨᱮᱦᱚᱸ ᱡᱚᱵᱚᱨᱡᱚᱥᱛ ᱵᱷᱤᱭᱩᱡᱽ ᱛᱟᱦᱮᱸ ᱠᱟᱱᱟ᱾ ᱱᱚᱣᱟ ᱨᱮ ᱵᱷᱤᱭᱩᱡᱽ ᱛᱟᱦᱮᱸ ᱠᱟᱱᱟ 3.5 ᱢᱤᱞᱤᱭᱚᱱᱥ᱾ ᱚᱨ ᱱᱚᱣᱟ ᱮᱥᱮᱞ ᱠᱩᱲᱤ ᱞᱤᱨᱤᱠᱥ ᱫᱚ ᱤᱥᱟ ᱨᱟᱡᱽ ᱢᱩᱨᱢᱩ ᱜᱮ ᱚᱞ ᱞᱮᱫᱟ ᱟᱨ ᱱᱚᱣᱟ ᱨᱮ ᱠᱮᱢᱤᱭᱳ ᱨᱳᱞ ᱨᱮᱦᱚᱸ ᱩᱱᱤ ᱢᱮᱱᱟᱭᱟ᱾ ᱥᱮᱛᱟᱜ ᱛᱤᱠᱤᱱ ᱪᱟᱸᱫᱚ ᱦᱟᱹᱥᱩᱨ, ᱟᱢᱜᱤᱧ ᱫᱩᱞᱟᱹᱲ ᱢᱮᱭᱟ, ᱱᱚᱣᱟ ᱡᱚᱵᱚᱨᱡᱚᱥᱛ ᱥᱚᱯᱷᱚᱞᱛᱟ ᱦᱳᱱᱮ ᱠᱮ ᱵᱟᱫ, ᱥᱚᱯᱷᱚᱞᱛᱟ ᱧᱟᱢ ᱠᱟᱛᱮ ᱵᱟᱫ, ᱤᱥᱟ ᱨᱟᱡᱽ ᱢᱩᱨᱢᱩ ᱫᱚ ᱟᱨ ᱢᱤᱫᱴᱮᱱ ᱵᱷᱤᱰᱤᱭᱳ ᱥᱟᱯᱲᱟᱣ ᱠᱟᱛᱮ ᱦᱮᱡ ᱮᱱᱟ, ᱚᱱᱟ ᱫᱚ ᱛᱟᱦᱮᱸ ᱠᱟᱱᱟ ᱨᱮᱥᱢᱤ ᱨᱩᱢᱟᱞ᱾ ᱱᱚᱣᱟ ᱨᱮᱫᱚ ᱢᱮᱱ ᱞᱤᱰ ᱨᱳᱞ ᱨᱮ ᱛᱟᱦᱮᱸ ᱠᱟᱱᱟ ᱩᱱᱤ᱾ 7 ᱢᱤᱞᱤᱭᱚᱱ ᱵᱷᱤᱭᱩᱡᱽ ᱢᱮᱱᱟᱜᱼᱟ ᱱᱚᱣᱟ᱾ ᱨᱮᱥᱢᱤ ᱨᱩᱢᱟᱞᱮᱢ ᱯᱷᱩᱨᱞᱟᱹᱭ ᱯᱷᱩᱨᱞᱟᱹᱭ ᱜᱟᱹᱣᱤᱡ ᱜᱟᱹᱣᱤᱡ ᱠᱩᱲᱤ, ᱠᱩᱸᱣᱟᱨᱟ ᱢᱚᱱᱮᱭᱮᱢ ᱵᱟᱹᱲᱤᱡ᱾ ᱟᱨ ᱢᱤᱫᱴᱮᱱ ᱢᱚᱱᱮᱨᱮ ᱵᱷᱤᱡᱟᱹᱜ ᱵᱷᱤᱰᱤᱭᱳ ᱢᱮᱱ ᱠᱮᱭᱟᱢ, ᱦᱟᱺᱰᱤ ᱛᱮᱪᱚᱢ ᱵᱩᱞ ᱟᱠᱟᱱ, ᱯᱟᱹᱣᱨᱟᱹ ᱛᱮᱪᱚᱢ ᱛᱳᱦᱮᱞ ᱟᱠᱟᱱ᱾ ᱱᱚᱣᱟ ᱨᱮᱦᱚᱸ ᱞᱤᱰ ᱨᱳᱞ ᱨᱮ ᱢᱮᱱᱟᱭᱟ ᱤᱥᱟ ᱨᱟᱡᱽ ᱢᱩᱨᱢᱩ, ᱮᱠᱴᱚᱨ ᱱᱚᱣᱟ ᱨᱮᱦᱚᱸ ᱢᱮᱱᱟᱭᱟ᱾ ᱟᱨ ᱱᱚᱣᱟ ᱨᱮ ᱞᱟᱜᱽᱵᱷᱟᱜᱽ 2.8 ᱢᱤᱞᱤᱭᱚᱱ ᱵᱷᱤᱭᱩᱡᱽ ᱢᱮᱱᱟᱜᱼᱟ᱾ ᱦᱟᱺᱰᱤ ᱛᱮᱪᱚᱧ ᱵᱩᱞ ᱟᱠᱟᱱ, ᱫᱩᱞᱟᱹᱲᱚᱜ ᱯᱟᱹᱣᱨᱟᱹ ᱛᱮᱪᱚᱧ ᱛᱳᱦᱮᱞ ᱟᱠᱟᱱ, ᱦᱟᱺᱰᱤ ᱛᱮᱪᱚᱧ ᱵᱩᱞ ᱟᱠᱟᱱ, ᱫᱩᱞᱟᱹᱲᱚᱜ ᱚᱲᱟᱜ ᱛᱤᱭᱟᱹᱜᱮ ᱛᱤᱭᱟᱹᱜᱮ ᱛᱚᱲᱟᱣᱟᱹᱧ ᱢᱮᱱ ᱢᱟᱸᱫᱟᱲᱤᱭᱟ᱾ ᱟᱞᱮ ᱚᱲᱟᱜ ᱛᱤᱭᱟᱹᱜᱮ ᱛᱤᱭᱟᱹᱜᱮ ᱛᱚᱲᱟᱣᱟᱹᱧ ᱢᱮᱱ ᱢᱟᱸᱫᱟᱲᱤᱭᱟ᱾ ᱢᱟᱸᱫᱟᱲᱤᱭᱟ ᱰᱷᱩᱞᱟᱹ ᱞᱟᱛᱟᱨ ᱵᱮᱸᱰᱮ ᱪᱮᱛᱟ᱾ ᱢᱟᱸᱫᱟᱲᱤᱭᱟ ᱫᱟᱱᱟᱨ ᱥᱟᱫᱟ᱾ ᱛᱚ ᱤᱥᱟ ᱨᱟᱡᱽ ᱢᱩᱨᱢᱩ ᱨᱮᱱ ᱛᱤᱱᱟᱹᱜ ᱯᱷᱮᱱᱥ ᱠᱚ ᱢᱮᱱᱟᱜ ᱯᱮᱭᱟ? ᱚᱵভিᱭᱟᱥᱞᱤ ᱤᱧ ᱦᱚᱸ ᱡᱟᱦᱤᱨ ᱥᱤ ᱵᱟᱛ ᱠᱟᱱᱟ, ᱤᱧ ᱦᱚᱸ ᱩᱱᱤ ᱨᱮᱱ ᱯᱷᱮᱱ ᱠᱟᱱ ᱜᱤᱭᱟᱹᱧ᱾ ᱛᱚ ᱟᱯᱮ ᱠᱚ ᱞᱟᱹᱜᱤᱫ ᱢᱤᱫᱴᱮᱱ ᱠᱷᱩᱥ ᱠᱷᱟᱵᱽᱨᱤ ᱢᱮᱱᱟᱜᱼᱟ, ᱚᱨ ᱚᱱᱟ ᱠᱷᱩᱥ ᱠᱷᱟᱵᱽᱨᱤ ᱫᱚ ᱠᱟᱱᱟ ᱠᱤ ᱟᱯᱠᱟᱢᱤᱝ ᱯᱨᱚᱡᱮᱠᱴ, ᱩᱱᱤ ᱟᱯᱠᱟᱢᱤᱝ ᱯᱨᱚᱡᱮᱠᱴ ᱢᱮᱱ ᱠᱮᱭᱟᱢ ᱵᱚᱞᱮ ᱟᱨ ᱢᱤᱫᱴᱮᱱ ᱥᱟᱯᱲᱟᱣ ᱞᱟᱹᱜᱤᱫ ᱛᱮ ᱦᱤᱡᱩᱜ ᱠᱟᱱᱟ ᱟᱢ ᱫᱚ ᱡᱩᱨᱤ᱾ ᱱᱚᱣᱟ ᱨᱮᱫᱚ ᱤᱥᱟ ᱨᱟᱡᱽ ᱢᱩᱨᱢᱩ ᱢᱤᱫᱴᱮᱱ ᱮᱠᱴᱚᱨ ᱠᱮ ᱛᱚᱨ ᱨᱮ ᱧᱮᱞᱚᱜᱼᱟ, ᱞᱤᱰ ᱨᱳᱞ ᱨᱮ ᱢᱮᱱᱟᱭᱟ, ᱚᱨ ᱱᱚᱣᱟ ᱫᱚ ᱫᱟ ᱴᱨᱟᱭᱤᱵᱽ ᱤᱱᱰᱤᱭᱟ ᱯᱨᱚᱰᱟᱠᱥᱚᱱ ᱯᱟᱦᱴᱟ ᱠᱷᱚᱱ ᱨᱤᱞᱤᱡᱚᱜᱼᱟ ᱦᱟᱸᱜ᱾ ᱢᱟ ᱛᱚᱵᱮ ᱛᱟᱺᱜᱤ ᱛᱟᱲᱟᱜ ᱨᱮ ᱛᱟᱦᱮᱱ ᱯᱮ᱾ ᱤᱥᱟ ᱨᱟᱡᱽ ᱵᱚᱭᱦᱟ ᱟᱵᱚᱣᱟᱜ ᱟᱨ ᱢᱤᱫᱴᱮᱱ ᱥᱩᱯᱟᱨ ᱵᱚᱢᱵᱟᱴ ᱞᱟᱹᱜᱤᱫ ᱛᱮ ᱟᱹᱜᱩᱭᱮᱫᱟ, ᱚᱱᱟ ᱫᱚ ᱠᱟᱱᱟ ᱟᱢ ᱫᱚ ᱡᱩᱨᱤ, ᱟᱨ ᱱᱚᱣᱟ ᱫᱚ ᱨᱤᱞᱤᱡᱚᱜᱼᱟ ᱫᱟ ᱴᱨᱟᱭᱤᱵᱽ ᱤᱱᱰᱤᱭᱟ ᱯᱨᱚᱰᱟᱠᱥᱚᱱ ᱠᱷᱚᱱ᱾ ᱛᱚ ᱡᱟᱦᱟᱸᱭ ᱡᱟᱦᱟᱸᱭ ᱵᱚᱭᱦᱟ ᱫᱟ ᱴᱨᱟᱭᱤᱵᱽ ᱤᱱᱰᱤᱭᱟ ᱯᱨᱚᱰᱟᱠᱥᱚᱱ ᱪᱮᱱᱮᱞ ᱵᱟᱵᱚᱱ ᱵᱷᱤᱡᱤᱴ ᱠᱟᱫᱟ, ᱵᱟᱵᱚᱱ ᱥᱟᱵᱥᱠᱨᱟᱭᱤᱵ ᱠᱟᱫᱟ, ᱛᱚ ᱥᱟᱵᱥᱠᱨᱟᱭᱤᱵ ᱠᱟᱛᱮ ᱫᱚᱦᱚ ᱠᱟᱯᱮ, ᱪᱮᱫᱟᱜ ᱥᱮ ᱟᱵᱚᱨᱮᱱ ᱥᱩᱯᱟᱨ ᱥᱴᱟᱨ ᱤᱥᱟ ᱨᱟᱡᱽ ᱢᱩᱨᱢᱩ ᱟᱨᱦᱚᱸ ᱢᱤᱫ ᱫᱷᱟᱣ ᱥᱟᱯᱲᱟᱣ ᱞᱟᱹᱜᱤᱫ ᱛᱮ ᱦᱤᱡᱩᱜ ᱠᱟᱱᱟ, ᱚᱱᱟ ᱡᱚᱛᱚ ᱠᱷᱚᱱ ᱞᱟᱦᱟ ᱨᱮᱵᱚᱱ ᱧᱮᱞ ᱫᱟᱲᱮᱭᱟᱜᱼᱟ᱾ ᱢᱟ ᱛᱚᱵᱮ, ᱱᱚᱝᱠᱟ ᱜᱮ ᱛᱮᱦᱮᱧ ᱫᱚ ᱤᱥᱟ ᱨᱟᱡᱽ ᱢᱩᱨᱢᱩ ᱵᱟᱨᱮ ᱛᱮᱧ ᱜᱟᱞᱢᱟᱨᱟᱣᱟᱫ ᱯᱮᱭᱟ᱾ ᱟᱜᱟᱨ ᱡᱩᱫᱤ ᱱᱚᱝᱠᱟ ᱜᱮ ᱟᱯᱮ ᱮᱴᱟᱜ ᱮᱠᱴᱚᱨ ᱠᱚ, ᱮᱴᱟᱜ ᱮᱠᱴᱨᱮᱥ ᱠᱚ ᱵᱟᱵᱚᱫ ᱛᱮ ᱡᱮ ᱵᱟᱲᱟᱭ ᱥᱟᱱᱟᱭᱮᱫ ᱯᱮ, ᱛᱚ ᱤᱧᱟᱹᱜ ᱪᱮᱱᱮᱞ ᱵᱮᱥᱨᱟ ᱤᱱᱯᱷᱚᱨᱢᱮᱥᱚᱱ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ, ᱪᱮᱫᱟᱜ ᱥᱮ